ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱚ ᱛᱮᱦᱮᱧ ᱫᱚ ᱱᱤᱛᱚᱜ ᱵᱮᱨᱮᱫ ᱟᱠᱟᱱᱟᱞᱮ ᱦᱟᱱᱮ 9 ᱠᱚ ᱥᱟᱰᱮᱭᱮᱱᱟ, ᱚᱱᱟ ᱵᱷᱤᱰᱤᱭᱳ ᱦᱚᱸ ᱵᱟᱹᱧ ᱟᱯᱞᱳᱰ ᱟᱠᱟᱫᱼᱟ᱾ ᱟᱨ ᱱᱤᱛᱚᱜ ᱪᱟᱞᱟᱜ ᱠᱟᱱᱟᱞᱤᱧ ᱚᱱᱟ ᱜᱮᱥ ᱯᱮᱨᱮᱡ᱾ ᱥᱳᱪ ᱤᱧ ᱚᱱᱛᱮ ᱠᱷᱚᱱ ᱜᱮ ᱚᱱᱟ ᱵᱷᱤᱰᱤᱭᱳ ᱟᱯᱞᱳᱰ ᱛᱚᱨᱟᱭᱟᱹᱧ᱾ ᱱᱚᱛᱮ ᱨᱮ ᱢᱟᱢᱤ ᱱᱚᱰᱮ ᱪᱮᱫ ᱛᱮᱭᱟᱨ ᱨᱮᱭᱟᱜ? ᱵᱮᱸᱜᱟᱲ ᱨᱟᱯᱟᱜ, ᱴᱟᱢᱟᱴᱳ ᱨᱟᱯᱟᱜ᱾ ᱥᱚ ᱫᱚ ᱤᱧ ᱪᱮᱦᱨᱟ ᱥᱟᱺᱦᱤᱡ ᱤᱧ ᱡᱚᱢ ᱵᱟᱝ ᱥᱟᱱᱟᱧᱟ ᱵᱮᱸᱜᱟᱲ ᱨᱟᱯᱟᱜ ᱠᱚ᱾ ᱥᱚ ᱫᱚ ᱪᱮᱦᱨᱟ ᱥᱚᱣᱟ᱾ ᱪᱮᱫ ᱥᱟᱞᱟᱜ ᱱᱟᱦᱟᱜ ᱡᱚᱢᱟᱯᱮ? ᱱᱚᱣᱟ ᱥᱚᱢᱚᱭ ᱨᱮ ᱫᱟᱠᱟ? ᱵᱟᱝ ᱜᱮ, ᱱᱚᱣᱟ ᱠᱟᱹᱡ ᱠᱟᱹᱡ, ᱮᱠ ᱮᱠ ᱪᱟᱢᱚᱪ᱾ ᱛᱤᱱᱟᱹᱜ ᱵᱮᱸᱜᱟᱲ ᱨᱮᱭᱟᱜ ᱤᱭᱟᱹ ᱜᱮᱭᱟ? ᱮᱠ ᱴᱷᱚᱯ᱾ ᱦᱟᱹᱨᱭᱟᱹᱲᱟᱜ? ᱦᱳᱭ᱾ ᱚᱱᱟ ᱜᱮ ᱦᱮᱱᱟᱜ ᱫᱚ᱾ ᱟᱨ ᱤᱭᱟᱹ, ᱴᱟᱢᱟᱴᱟᱨ ᱮᱠ ᱴᱷᱚᱯ᱾ ᱠᱟᱹᱡ ᱠᱟᱹᱡ ᱢᱟᱥᱮ, ᱚᱱᱟ ᱪᱟᱴᱱᱤ ᱦᱤᱥᱟᱹᱵ ᱛᱮ᱾ ᱫᱮ, ᱚᱱᱟ ᱧᱟᱢ ᱟᱹᱞᱤᱧ ᱢᱮ ᱞᱩᱜᱽᱲᱤ ᱟᱨ ᱯᱩᱭᱥᱟᱹ ᱮᱢᱟᱞᱤᱧ ᱢᱮ ᱫᱮ᱾ ᱠᱟᱨᱰ ᱜᱮ ᱤᱫᱤ ᱵᱤᱱ᱾ ᱚᱰᱚᱠ ᱠᱟᱛᱮᱱ᱾ ᱛᱚ ᱛᱟᱵᱚᱱ ᱱᱤᱛᱚᱜ ᱜᱮᱥ ᱯᱮᱨᱮᱡ ᱠᱷᱚᱱ ᱦᱮᱡ ᱮᱱᱟᱞᱤᱧ᱾ ᱟᱯᱮ ᱦᱚᱸ ᱫᱮᱠᱷᱟᱣ ᱯᱮᱭᱟᱞᱤᱧ ᱚᱱᱟ ᱜᱮᱥ ᱯᱮᱨᱮᱡ ᱪᱟᱞᱟᱜ ᱠᱷᱟᱱ ᱯᱮ, ᱟᱹᱜᱩᱭ ᱠᱷᱟᱱ ᱯᱮ ᱜᱮᱥ ᱠᱚ, ᱪᱮᱫ ᱠᱚ ᱧᱮᱞ ᱦᱩᱭᱩᱜᱼᱟ, ᱦᱤᱡᱩᱜ ᱯᱮ, ᱟᱯᱮ ᱫᱮᱠᱷᱟᱣ ᱯᱮ ᱠᱟᱱᱟ᱾ ᱱᱚᱣᱟ ᱱᱚᱰᱮ ᱛᱟᱦᱮᱱᱟ, ᱱᱚᱣᱟ ᱛᱚᱨᱟ ᱪᱮᱫ ᱞᱮᱠᱟ ᱧᱮᱞᱚᱜ ᱠᱟᱱᱟ, D28, D28 ᱢᱚᱛᱞᱚᱵ ᱱᱟᱦᱟᱜ ᱟᱠᱷᱨᱤ 3 ᱢᱟᱹᱦᱤᱱᱟ ᱥᱟᱞ ᱨᱮᱭᱟᱜ, ᱡᱮᱭᱥᱮ ᱠᱤ ᱱᱚᱵᱷᱮᱢᱵᱚᱨ, ᱚᱠᱴᱳᱵᱚᱨ, ᱱᱚᱵᱷᱮᱢᱵᱚᱨ, ᱰᱤᱥᱮᱢᱵᱚᱨ᱾ ᱚᱱᱟ D ᱢᱚᱛᱞᱚᱵ ᱫᱚ ᱱᱟᱦᱟᱜ ᱚᱠᱴᱳᱵᱚᱨ, ᱱᱚᱵᱷᱮᱢᱵᱚᱨ, ᱰᱤᱥᱮᱢᱵᱚᱨ ᱠᱟᱱᱟ᱾ ᱟᱨ 2028 ᱚᱱᱟ ᱨᱮ ᱱᱟᱦᱟᱜ ᱮᱠᱥᱯᱟᱭᱟᱨᱚᱜᱼᱟ᱾ ᱛᱚ ᱚᱱᱟ ᱧᱮᱞ ᱠᱟᱛᱮᱱ ᱜᱮ ᱟᱹᱜᱩᱭ ᱯᱮ᱾ ᱛᱚ ᱚᱱᱟ ᱜᱮ ᱞᱟᱹᱭ ᱟᱯᱮ ᱠᱟᱱᱟ, ᱟᱯᱮ ᱡᱟᱦᱟᱸ ᱛᱤᱥ ᱟᱹᱜᱩᱭ ᱠᱷᱟᱱ ᱯᱮ, ᱚᱱᱟ ᱧᱮᱞ ᱠᱟᱛᱮᱱ ᱜᱮ ᱟᱹᱜᱩᱭ ᱯᱮ, ᱵᱟᱠᱷᱟᱱ ᱫᱚ ᱚᱱᱟ ᱜᱮᱥ ᱠᱚ ᱰᱷᱮᱨ ᱨᱮᱭᱟᱜ ᱚᱱᱟ ᱪᱟᱱᱥ ᱛᱟᱦᱮᱱᱟ᱾ ᱛᱚ ᱚᱱᱟ ᱜᱮ ᱛᱮᱦᱮᱧ ᱞᱟᱹᱭ ᱟᱯᱮ ᱠᱟᱹᱱᱟᱹᱧ, ᱵᱟᱲᱟᱭᱟᱯᱮ ᱪᱮ ᱵᱟᱝ ᱜᱮ, ᱟᱹᱰᱤ ᱜᱟᱱ ᱫᱚ ᱤᱭᱩᱴᱤᱭᱩᱵᱽ ᱠᱚᱨᱮ ᱦᱚᱸ ᱵᱷᱤᱰᱤᱭᱳ ᱠᱚ ᱟᱲᱟᱜ ᱟᱠᱟᱫ ᱜᱮᱭᱟ ᱠᱚ ᱚᱱᱠᱟ᱾ ᱛᱚ ᱚᱱᱟ ᱜᱮ ᱛᱟᱦᱮᱸᱫ᱾ ᱛᱚ ᱛᱟᱵᱚᱱ ᱪᱮᱫ ᱞᱮᱠᱟ ᱢᱮᱛᱟᱜ ᱯᱮ ᱚᱱᱟ ᱜᱮᱥ ᱨᱮᱭᱟᱜ ᱚᱱᱠᱟ ᱜᱮ ᱧᱮᱞ ᱯᱮ, ᱵᱟᱠᱷᱟᱱ ᱱᱚᱰᱮ ᱱᱟᱜ ᱱᱤᱛᱚᱜ ᱥᱠᱨᱤᱱ ᱨᱮ ᱦᱤᱡᱩᱜᱼᱟ ᱱᱟᱦᱟᱜ ᱪᱮᱫ ᱞᱮᱠᱟ ABCD ᱦᱟᱹᱵᱤᱡ ᱛᱟᱦᱮᱱᱟ, ᱟᱨ ᱚᱱᱟ ᱛᱟᱭᱱᱚᱢ ᱨᱮᱭᱟᱜ ᱵᱟᱨᱭᱟ ᱚᱱᱟ ᱱᱚᱢᱵᱚᱨ ᱫᱚ ᱱᱟᱦᱟᱜ ᱚᱱᱟ ᱥᱟᱞ ᱨᱮᱭᱟᱜ ᱠᱟᱱᱟ, ᱚᱱᱟ ᱧᱮᱞ ᱠᱟᱛᱮᱱ ᱜᱮ ᱟᱯᱮ ᱤᱭᱟᱹᱭ ᱯᱮ, ᱵᱟᱠᱷᱟᱱ ᱫᱚ ᱟᱹᱰᱤ ᱚᱱᱟ ᱰᱷᱟᱹᱣ ᱮᱢᱟᱱ ᱨᱮᱭᱟᱜ ᱪᱟᱱᱥ ᱛᱟᱦᱮᱱᱟ᱾ ᱟᱨ ᱚᱱᱟ ᱯᱟᱭᱤᱯ ᱛᱟᱦᱮᱱᱟ᱾ ᱛᱚ ᱛᱟᱵᱚᱱ ᱚᱱᱮ ᱚᱱᱟ ᱜᱮᱥ ᱨᱮᱭᱟᱜ ᱫᱚ ᱢᱮᱛᱟᱜ ᱯᱮ ᱚᱱᱟ ᱱᱚᱢᱵᱚᱨ ᱨᱮ ᱪᱮᱫ, ᱟᱨ ᱱᱚᱜᱼᱚ ᱱᱚᱣᱟᱴᱟᱜ ᱯᱟᱭᱤᱯ ᱚᱱᱟ ᱞᱟᱜᱟᱣ ᱠᱚᱜ ᱫᱚ ᱜᱮᱥ ᱴᱷᱮᱱ ᱠᱷᱚᱱ, ᱱᱚᱣᱟ ᱧᱮᱞ ᱯᱮ᱾ ᱱᱚᱣᱟ ᱫᱚ ᱤᱧ ᱦᱚᱸ ᱤᱱᱟᱹᱜ ᱵᱟᱹᱧ ᱵᱟᱲᱟᱭᱟ, ᱢᱮᱱᱟ ᱠᱚ ᱠᱤ ᱰᱷᱮᱨ ᱢᱟᱨᱮᱜ ᱠᱷᱟᱱ ᱱᱚᱣᱟ ᱵᱚᱫᱞᱤ ᱫᱚᱨᱠᱟᱨ ᱛᱟᱦᱮᱱᱟ᱾ ᱟᱨ ᱱᱤᱛᱚᱜ ᱫᱚ ᱱᱚᱰᱮ ᱱᱟᱦᱟᱜ ᱯᱟᱨᱟᱴᱷᱟ ᱛᱮᱭᱟᱨ ᱠᱟᱱᱟᱞᱤᱧ, ᱢᱟᱢᱤ ᱚᱱᱟ ᱨᱤᱫ ᱡᱟᱨᱣᱟᱭᱮᱭᱟᱭ ᱟᱨ ᱤᱧ ᱱᱚᱰᱮ ᱱᱟᱜ ᱤᱭᱟᱹᱭᱮᱭᱟᱹᱧ, ᱥᱮᱠᱟᱣᱮᱭᱟᱹᱧ, ᱦᱮᱸ ᱪᱮ? ᱥᱮᱠᱟᱣ ᱜᱮ ᱢᱮᱱᱟ ᱠᱚ ᱪᱮ? ᱤᱥᱤᱱ᱾ ᱥᱮᱠᱟᱣ ᱫᱚ ᱪᱮᱫ ᱢᱮᱱᱛᱮ ᱠᱚ? ᱚᱱᱟ ᱥᱮᱸᱜᱮᱞ ᱨᱮ ᱨᱩᱴᱤ᱾ ᱦᱮᱸ, ᱤᱧ ᱫᱚ ᱱᱚᱰᱮᱱᱟᱜ ᱤᱥᱤᱱᱤᱭᱟᱹᱧ᱾ ᱛᱚ ᱟᱯᱮ ᱚᱱᱟ ᱠᱚ ᱧᱮᱞ ᱵᱟᱲᱟᱭ ᱯᱮ, ᱚᱱᱟ ᱠᱚᱫᱚ ᱚᱱᱟ ᱠᱷᱟᱛᱟᱨᱱᱟᱠ ᱡᱤᱱᱤᱥ ᱠᱟᱱ ᱫᱚ, ᱚᱱᱟ ᱠᱚᱫᱚ ᱵᱟᱲᱟᱭ ᱫᱚᱨᱠᱟᱨ ᱜᱮ ᱛᱟᱦᱮᱱᱟ᱾ ᱟᱨ ᱵᱟᱲᱟᱭ ᱜᱮ ᱠᱷᱟᱱ ᱯᱮ ᱠᱚᱢᱮᱱᱴ ᱨᱮ ᱚᱱᱠᱟ ᱡᱮᱱᱚ ᱞᱟᱹᱭᱟᱹᱧ ᱯᱮ, ᱚᱱᱟ ᱵᱟᱲᱟᱭ ᱜᱮᱭᱟᱞᱮ ᱛᱟᱦᱮᱸᱫ ᱪᱮᱫ ᱞᱮᱠᱟ ᱚᱱᱟ ᱠᱚ ᱤᱭᱟᱹ᱾ ᱛᱚ ᱟᱯᱮ ᱱᱤᱛᱚᱜ ᱱᱚᱣᱟ ᱞᱚᱜᱚᱱ ᱞᱚᱜᱚᱱ ᱛᱮᱭᱟᱨ ᱜᱚᱫᱟᱞᱤᱧ, ᱱᱤᱛᱚᱜ ᱚᱱᱟ 12 ᱠᱚ ᱥᱟᱰᱮ ᱞᱟᱹᱜᱤᱫ ᱱᱟᱦᱟᱜ᱾ ᱱᱤᱛᱚᱜ ᱦᱟᱹᱵᱤᱡ ᱚᱱᱟ ᱱᱟᱥᱛᱟ ᱱᱟᱦᱟᱜ ᱛᱮᱭᱟᱨᱚᱜ ᱠᱟᱱ ᱫᱚ, ᱛᱚ ᱞᱚᱜᱚᱱ ᱞᱚᱜᱚᱱ ᱛᱮᱭᱟᱨ ᱦᱩᱭᱩᱜ ᱠᱟᱱᱟ᱾ ᱛᱚ ᱛᱟᱨᱯᱚᱨ ᱱᱤᱛᱚᱜ ᱱᱟᱦᱟᱜ ᱚᱱᱟ 5 ᱥᱟᱰᱮ ᱞᱟᱹᱜᱤᱫ, ᱟᱨ ᱱᱚᱛᱮ ᱨᱮ ᱢᱟᱢᱤ ᱱᱚᱰᱮ ᱜᱤᱛᱤᱡ ᱟᱠᱟᱱᱟᱭ᱾ ᱠᱟᱹᱡ ᱚᱱᱟ ᱞᱟᱸᱜᱟ ᱞᱟᱸᱜᱟ ᱵᱩᱡᱷᱟᱹᱣ ᱜᱮᱭᱟ, ᱛᱚ ᱠᱟᱹᱡ ᱚᱱᱟ ᱢᱮᱱᱟ ᱡᱚᱜ ᱵᱟᱲᱟᱭ ᱵᱤᱱ᱾ ᱛᱚ ᱥᱚᱧᱡᱚᱭ ᱫᱚ ᱱᱟᱦᱟᱜ ᱦᱟᱱᱛᱮᱱᱟᱜ ᱨᱩᱢ ᱛᱤᱱᱟᱹᱜ ᱛᱟᱦᱮᱸ ᱞᱮᱱᱟ, ᱚᱱᱟ ᱠᱚᱫᱚ ᱡᱚᱛᱚ ᱡᱚᱜ ᱠᱮᱜᱼᱟᱭ᱾ ᱤᱧ ᱫᱚ ᱱᱚᱰᱮ ᱡᱚᱜ ᱜᱮ ᱪᱮᱠᱟ ᱞᱟᱸᱫᱟ ᱦᱚᱪᱚᱧ ᱠᱟᱱᱟᱭ ᱥᱟᱨᱟ ᱠᱷᱚᱱᱟᱜ᱾ ᱛᱚ ᱱᱤᱛᱚᱜ ᱱᱟᱦᱟᱜ ᱚᱱᱟ ᱡᱚᱜ ᱵᱟᱲᱟ ᱦᱩᱭᱩᱜ ᱠᱟᱱᱟ, ᱞᱚᱜᱚᱱ ᱞᱚᱜᱚᱱ ᱦᱟᱯᱮ ᱡᱚᱜ ᱵᱟᱲᱟ ᱜᱚᱫᱟ ᱵᱚ ᱟᱨ ᱱᱟᱦᱟᱜ ᱞᱩᱜᱽᱲᱤ ᱠᱚ ᱟᱬᱜᱚᱭᱮᱱᱟ ᱱᱟᱦᱟᱜ᱾ क्या हो रहा है? देखो ना, यहाँ पर करो। हाँ, करो, करो, करो। ᱥᱩᱠᱨᱤ ᱢᱚᱪᱟ ᱛᱮᱭᱟᱨ ᱜᱮᱭᱟ᱾ ᱛᱚ ᱟᱯᱮ ᱱᱚᱣᱟ ᱠᱚ ᱠᱟᱹᱡ ᱡᱚᱜ ᱵᱟᱲᱟ ᱦᱩᱭᱩᱜᱼᱟ ᱱᱟᱦᱟᱜ᱾ ᱟᱯᱮ ᱫᱚ ᱱᱟᱠ ᱛᱟᱭ ᱢᱟᱨᱟᱝ᱾ ᱛᱚ ᱛᱟᱵᱚᱱ ᱱᱤᱛᱚᱜ ᱱᱚᱣᱟ ᱡᱚᱜ ᱦᱩᱭᱱᱟ ᱟᱨ ᱱᱤᱛᱚᱜ ᱱᱚᱛᱮ ᱠᱩᱞᱦᱤ ᱠᱚᱨᱮ ᱜᱮ ᱠᱟᱹᱡ ᱤᱭᱟᱹ ᱵᱟᱲᱟ ᱠᱟᱹᱱᱟᱹᱧ᱾ ᱦᱤᱱᱟᱹᱧᱟ ᱢᱤᱫ ᱱᱚᱰᱮᱠ ᱫᱩᱲᱩᱵ ᱵᱟᱲᱟ᱾ ᱦᱳᱭ, ᱱᱚᱱᱛᱮ ᱨᱮ ᱦᱚᱭ ᱠᱚ ᱦᱟᱛᱟᱣ ᱦᱩᱭᱩᱜ ᱠᱟᱱᱟ ᱵᱟᱦᱨᱮ ᱨᱮᱱᱟᱜ᱾ ᱪᱮᱫᱟᱜ ᱡᱮ ᱦᱟᱱᱛᱮ ᱟᱹᱰᱤ ᱦᱟᱱᱛᱮ ᱠᱚ ᱵᱟᱝ ᱥᱮᱱ ᱵᱟᱲᱟ ᱦᱩᱭᱩᱜ ᱠᱟᱱᱟ ᱮᱴᱟᱜ ᱥᱮᱫ ᱠᱚ᱾ ᱚᱲᱟᱜ ᱨᱮᱜᱮ ᱵᱷᱤᱛᱨᱤ ᱨᱮᱜᱮ ᱛᱟᱦᱮᱸ ᱫᱚ ᱠᱟᱹᱡ ᱵᱟᱦᱨᱮ ᱠᱚ ᱚᱰᱚᱠ ᱵᱟᱲᱟ ᱦᱩᱭᱩᱜ ᱠᱟᱱᱟ᱾ ᱛᱚ ᱱᱚᱛᱮ ᱥᱤᱢ ᱠᱚ ᱵᱚᱞᱚᱭᱮᱱᱟ ᱠᱚ, ᱚᱱᱟ ᱞᱟᱹᱜᱤᱫ ᱱᱚᱱᱛᱮᱱᱟᱜ ᱫᱩᱣᱟᱹᱨ ᱛᱟᱦᱮᱱ ᱫᱚ ᱱᱚᱜᱼᱚ ᱱᱚᱱᱛᱮᱱᱟᱜ ᱵᱚᱱᱫ ᱟᱠᱟᱱᱟ᱾ ᱵᱚᱞᱚ ᱠᱟᱛᱮ ᱫᱚ ᱵᱚᱱᱫ ᱠᱟᱜ ᱞᱮ ᱢᱤᱫ ᱫᱷᱟᱣ ᱱᱤᱛᱚᱜ ᱨᱮᱜᱮ᱾ ᱪᱮᱫᱟᱜ ᱥᱤᱢ ᱠᱚ ᱟᱞᱚ ᱠᱚ ᱚᱰᱚᱠᱚᱜ ᱢᱮ ᱱᱚᱣᱟ, ᱵᱟᱠᱷᱟᱱ ᱫᱚ ᱪᱤᱞᱤ ᱥᱮᱛᱟ ᱠᱚ ᱵᱚᱞᱚ ᱠᱟᱛᱮ ᱠᱚ ᱜᱮᱜᱮᱨ ᱠᱷᱟᱱ ᱠᱚ᱾ ᱛᱚ ᱟᱯᱮ ᱱᱚᱱᱛᱮ ᱨᱮᱜᱮ ᱱᱟᱜ ᱢᱤᱫ ᱰᱚᱸᱰᱮᱠ ᱛᱟᱦᱮᱱᱟ ᱵᱚᱱ ᱦᱟᱸᱜ᱾ ᱚᱱᱟ ᱯᱚᱨᱮ ᱱᱟᱜ ᱵᱚᱞᱚᱱᱟ ᱵᱚ ᱵᱷᱤᱛᱨᱤ᱾ ᱠᱟᱹᱡ ᱥᱤᱠᱲᱤᱡ ᱠᱚ ᱜᱮᱜᱮᱨ ᱠᱷᱟᱱ ᱠᱚ ᱱᱟᱜ᱾ ᱚᱱᱟ ᱟᱯᱮ ᱱᱚᱱᱛᱮ ᱨᱮ ᱛᱟᱦᱮᱸ ᱦᱟᱛᱟᱲᱚᱜᱼᱟ ᱵᱚ᱾ ᱱᱚᱣᱟ ᱫᱷᱟᱨᱮ ᱢᱟᱢᱤ ᱱᱚᱱᱛᱮ ᱠᱷᱚᱱ ᱧᱮᱞᱚᱜ ᱠᱟᱱᱟ, ᱩᱱᱤ ᱜᱤᱛᱤᱡ ᱟᱠᱟᱱᱟᱭ ᱱᱤᱛᱚᱜ᱾ ᱟᱨ ᱞᱩᱜᱽᱲᱤ ᱱᱤᱛᱚᱜ ᱟᱬᱜᱚ᱾ ᱛᱚ ᱟᱯᱮ ᱞᱩᱜᱽᱲᱤ ᱠᱚ ᱟᱬᱜᱚ ᱠᱟᱜ ᱵᱚ, ᱚᱱᱟ ᱯᱚᱨᱮ ᱱᱟᱜ ᱫᱩᱲᱩᱵ ᱠᱚᱜ ᱵᱚᱱ ᱠᱟᱹᱡ ᱠᱩᱞᱦᱤ ᱨᱮ ᱢᱤᱫ ᱰᱚᱸᱰᱮᱠ ᱞᱮᱠᱟ᱾ ᱪᱮ ᱪᱤᱭᱟᱹᱨ ᱠᱚ ᱨᱟᱠᱟᱵ ᱠᱟᱱᱟ? ᱜᱟᱯᱮ᱾ ᱚᱱᱠᱟ ᱞᱮᱠᱟ ᱟᱵᱚ ᱪᱮᱭᱟᱨ ᱠᱚ ᱦᱮᱱᱟᱜᱼᱟ, ᱪᱮᱫ ᱠᱚ᱾ ᱠᱟᱹᱡ ᱜᱮᱭᱟ ᱱᱟᱦᱟᱜ ᱥᱟᱢᱟᱱ ᱞᱩᱜᱽᱲᱤ ᱠᱚᱫᱚ, ᱠᱟᱹᱡ ᱞᱚᱦᱚᱫᱟᱜ ᱠᱚᱜᱮ ᱦᱮᱱᱟᱜᱼᱟ ᱱᱟᱦᱟᱜ᱾ ᱱᱚᱜᱼᱚᱭ ᱤᱧᱟᱹᱜ ᱤᱱᱟᱹᱜ ᱫᱟᱹᱲᱤᱭᱟᱹ ᱵᱟᱝ ᱚᱰᱚᱠᱚᱜᱼᱟ, ᱠᱟᱹᱡ ᱚᱱᱟ ᱪᱮᱦᱨᱟ ᱵᱟᱹᱧ ᱵᱩᱡᱷᱟᱹᱣᱟ᱾ ᱥᱚᱧᱡᱚᱭᱟᱜ ᱧᱮᱞ ᱠᱷᱟᱱ ᱯᱮ, ᱩᱱᱤᱭᱟᱜ ᱫᱚ ᱫᱟᱹᱲᱤᱭᱟᱹ ᱦᱤᱡᱩᱜᱼᱟ ᱱᱚᱛᱮ ᱠᱚ, ᱤᱧᱟᱹᱜ ᱫᱚ ᱵᱟᱝ ᱦᱤᱡᱩᱜᱼᱟ᱾ ᱧᱮᱞ ᱯᱮ ᱪᱮᱫ ᱞᱮᱠᱟ ᱱᱚᱜᱼᱚᱭ ᱤᱱᱟᱹ ᱠᱟᱹᱡ ᱠᱟᱹᱡ ᱜᱮ ᱫᱟᱹᱲᱤᱭᱟᱹ᱾ ᱟᱨ ᱱᱚᱰᱮ ᱠᱟᱹᱡ ᱪᱩᱞᱩᱝ, ᱱᱚᱰᱮ ᱠᱟᱹᱡ ᱪᱩᱞᱩᱝ, ᱤᱧ ᱵᱟᱠᱷᱟᱱ ᱫᱚ ᱫᱟᱹᱲᱤᱭᱟᱹ ᱧᱟᱢ ᱠᱟᱱᱟ ᱛᱟᱦᱮᱸᱫ, ᱫᱟᱹᱲᱤᱭᱟᱹ ᱵᱟᱝ ᱦᱤᱡᱩᱜ ᱠᱟᱱᱟ ᱤᱧᱟᱹᱜ᱾ ᱥᱚᱧᱡᱚᱭᱟᱜ ᱵᱟᱠᱷᱟᱱ ᱧᱮᱞ ᱠᱷᱟᱱ ᱯᱮ ᱩᱱᱤᱭᱟᱜ ᱫᱚ ᱦᱮᱱᱟᱜᱼᱟ᱾ ᱛᱚ ᱟᱯᱮ ᱱᱚᱣᱟ ᱞᱩᱜᱽᱲᱤ ᱠᱚ ᱟᱬᱜᱚ ᱞᱮᱜᱮ ᱵᱚ, ᱚᱱᱟ ᱠᱟᱹᱡ ᱠᱩᱞᱦᱤ ᱨᱮ ᱫᱩᱲᱩᱵ ᱟᱵᱚ᱾ ᱛᱚ ᱛᱟᱵᱚᱱ ᱱᱤᱛᱚᱜ ᱱᱟ 10 ᱥᱟᱰᱮ ᱠᱟᱱᱟ ᱟᱨ ᱱᱤᱛᱚᱜ ᱫᱟᱠᱟ ᱠᱚ ᱡᱚᱢ ᱵᱟᱲᱟ ᱦᱩᱭᱱᱟ᱾ ᱤᱧ ᱛᱮᱦᱮᱧ ᱚᱱᱟ ᱛᱮᱦᱮᱧ ᱫᱟᱹᱞ ᱩᱛᱩ ᱟᱠᱟᱫ ᱛᱟᱦᱮᱱ ᱢᱟᱢᱤ, ᱛᱚ ᱤᱧ ᱚᱱᱟ ᱠᱟᱹᱡ ᱵᱤᱞᱟᱹᱛᱤ ᱛᱟᱦᱮᱱ ᱚᱱᱟ ᱠᱟᱹᱡ ᱨᱟᱥᱮ ᱛᱮᱭᱟᱨ ᱧᱚᱜ ᱠᱮᱜᱼᱟᱹᱧ᱾ ᱟᱨ ᱛᱤ ᱛᱮᱧ ᱠᱟᱹᱡ ᱚᱱᱟ ᱥᱟᱥᱟᱝ ᱧᱮᱞᱚᱜ ᱠᱟᱱᱟ, ᱱᱤᱛᱚᱜ ᱜᱮ ᱡᱚᱢ ᱟᱠᱟᱫᱟᱹᱧ᱾ ᱯᱷᱳᱱ ᱨᱮᱫᱚ ᱧᱮᱞᱚᱜ ᱠᱟᱱᱟ ᱪᱮ ᱵᱟᱝ, ᱠᱟᱹᱡ ᱚᱱᱟ ᱥᱟᱥᱟᱝ ᱜᱮ ᱧᱮᱞᱚᱜ ᱠᱟᱱᱟ ᱛᱤᱧ ᱛᱤ᱾ ᱥᱟᱥᱟᱝ ᱯᱟᱞᱮᱱ ᱰᱷᱮᱨ ᱠᱮᱜᱼᱟᱹᱧ᱾ ᱟᱫᱚ ᱱᱤᱛᱚᱜ ᱱᱚᱜᱼᱚᱭ ᱥᱮᱞᱯᱤᱝ ᱠᱚ ᱵᱚᱱᱫ ᱜᱮᱭᱟ᱾ ᱛᱮᱦᱮᱧ ᱫᱚ ᱱᱚᱰᱮ ᱢᱟᱢᱚ ᱵᱟᱹᱱᱩᱭᱟ, ᱚᱱᱟ ᱫᱚ ᱟᱹᱞᱤᱧ ᱮᱠᱞᱟ ᱡᱟᱹᱯᱤᱫᱮᱭᱟᱞᱮ ᱨᱩᱢ ᱨᱮ᱾ ᱟᱨ ᱤᱧ ᱩᱱᱤ ᱫᱟᱫᱟ ᱢᱤᱫᱴᱮᱡ ᱥᱮᱫ ᱥᱮᱱ ᱟᱠᱟᱱᱟᱭ, ᱦᱟᱱᱛᱮ ᱚᱠᱟ ᱥᱮᱫ ᱪᱚᱝ᱾ ᱛᱚ ᱩᱱᱤ ᱚᱱᱟ ᱵᱟᱝ ᱦᱮᱡ ᱟᱠᱟᱱᱟ, ᱛᱚ ᱩᱱᱤ ᱯᱷᱳᱱ ᱠᱟᱱᱟᱭ ᱱᱟᱦᱟᱜ, ᱚᱱᱟ ᱫᱩᱣᱟᱹᱨ ᱡᱷᱤᱡ ᱦᱩᱭᱩᱜ ᱫᱚ ᱱᱟᱦᱟᱜ, ᱪᱟᱹᱵᱤ ᱦᱟᱛᱟᱲ ᱟᱠᱟᱫ ᱞᱮ᱾ ᱛᱚ ᱚᱱᱟ ᱞᱟᱹᱜᱤᱫ ᱱᱟᱦᱟᱜ ᱤᱧ ᱫᱚ ᱵᱟᱹᱧ ᱡᱟᱹᱯᱤᱫ ᱦᱟᱛᱟᱲᱮᱭᱟ ᱱᱟᱦᱟᱜ, ᱢᱟᱢᱤ ᱫᱚ ᱱᱟᱦᱟᱜ ᱯᱟᱞᱮᱱ ᱚᱸᱰᱮ ᱵᱚᱱᱫ ᱠᱟᱭ ᱱᱟᱦᱟᱜ, ᱤᱧ ᱜᱮ ᱱᱟᱦᱟᱜ ᱚᱰᱚᱠ ᱦᱩᱭᱟᱹᱧᱟ ᱚᱱᱛᱮ ᱫᱩᱣᱟᱹᱨ ᱡᱷᱤᱡ᱾ ᱛᱚ ᱚᱱᱟ ᱞᱟᱹᱜᱤᱫ ᱤᱧ ᱫᱚ ᱱᱟᱦᱟᱜ ᱱᱤᱛᱚᱜ ᱯᱷᱳᱱ ᱠᱚ ᱠᱟᱹᱡ ᱧᱮᱞ ᱵᱟᱲᱟᱭᱟᱹᱧ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚ᱾ ᱛᱚ ᱡᱟᱦᱟᱸᱭ ᱜᱮ ᱚᱱᱟ ᱛᱮᱦᱮᱧᱟᱜ ᱵᱷᱤᱰᱤᱭᱳ ᱠᱚ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ᱾ ᱛᱚᱵᱮ ᱤᱧ ᱟᱯᱮ ᱥᱮᱫ ᱠᱷᱚᱱ ᱵᱤᱫᱟᱹᱭ ᱦᱟᱛᱟᱣᱟᱹᱧ᱾ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾